ᱡᱟᱦᱟᱸ ᱛᱤᱱᱟᱹᱜ ᱯᱮ ᱞᱟᱹᱭ ᱠᱟᱱᱟ, ᱚᱠᱟᱴᱟᱜ ᱢᱟ ᱴᱷᱤᱠ ᱴᱷᱟᱠ ᱵᱟᱯᱮ ᱞᱟᱹᱭ ᱫᱟᱲᱮᱭᱟᱜ ᱠᱟᱱᱟ᱾ ᱚᱠᱟᱴᱟᱜ ᱜᱟᱲᱵᱟᱲ ᱛᱟᱢᱟ ᱟᱢᱟᱜ? ᱞᱤᱯᱤ ᱜᱟᱲᱵᱟᱲ ᱛᱟᱢᱟ ᱥᱮ ᱵᱷᱟᱥᱟ ᱜᱟᱲᱵᱟᱲ ᱛᱟᱢᱟ? ᱛᱮᱦᱮᱧ ᱵᱟᱝᱜᱟᱞ ᱨᱮ ᱵᱟᱰᱟᱭ ᱠᱟᱜ ᱯᱮ, ᱟᱯᱮ ᱞᱮᱠᱟᱱ ᱵᱮᱵᱮᱠᱩᱯ ᱫᱚ ᱵᱟᱝ ᱠᱟᱱᱟ ᱠᱚ ᱵᱟᱝᱜᱟᱞ, ᱵᱤᱦᱟᱨ, ᱩᱲᱤᱥᱥᱟ ᱨᱮᱱ ᱫᱚ, ᱡᱷᱟᱲᱠᱷᱚᱸᱰ ᱨᱮ ᱫᱚ᱾ ᱟᱯᱮ ᱯᱮ ᱠᱤᱪᱷᱩ, ᱟᱯᱮ ᱤᱥᱟᱹᱭ ᱯᱮ ᱵᱮᱵᱮᱠᱩᱯ ᱯᱮ ᱦᱩᱭ ᱫᱟᱲᱮᱭᱟᱜᱼᱟ, ᱫᱷᱚᱨᱚᱢ ᱯᱮ ᱵᱚᱫᱚᱞ ᱟᱠᱟᱫᱟ, ᱡᱟᱹᱛᱤ ᱯᱮ ᱵᱚᱫᱚᱞ ᱟᱠᱟᱫᱟ, ᱥᱚᱢᱟᱡᱽ ᱵᱚᱫᱚᱞ ᱜᱚᱫ ᱠᱟᱜ ᱯᱮ ᱥᱮ, ᱢᱩᱨᱢᱩ ᱴᱩᱰᱩ ᱵᱚᱫᱚᱞ ᱯᱮ ᱥᱮ᱾ ᱢᱩᱨᱢᱩ ᱴᱩᱰᱩᱢ ᱫᱚᱦᱚ ᱟᱠᱟᱫᱟ, ᱥᱟᱱᱛᱟᱲᱮᱢ ᱞᱟᱹᱭᱚᱜ ᱠᱟᱱᱟ᱾ ᱠᱟᱨᱚᱱ ᱢᱩᱨᱢᱩ ᱴᱩᱰᱩ ᱡᱟᱦᱟᱸ ᱛᱤᱱᱟᱹᱜ 12ᱴᱤ ᱯᱟᱹᱨᱤᱥ ᱢᱮᱱᱟᱜᱼᱟ ᱥᱟᱱᱛᱟᱲᱟᱜ ᱯᱟᱹᱨᱤᱥ, ᱱᱤᱭᱟᱹ ᱫᱚ ᱟᱹᱜᱤᱞ ᱦᱟᱯᱲᱟᱢ ᱮᱢᱟᱜ ᱯᱟᱹᱨᱤᱥ ᱠᱟᱱᱟ᱾ ᱤᱥᱟᱹᱭ ᱟᱨ ᱡᱤᱥᱩᱣᱟᱜ ᱮᱢᱟᱜ ᱯᱟᱹᱨᱤᱥ ᱫᱚ ᱵᱟᱝ ᱠᱟᱱᱟ᱾ ᱟᱨ ᱡᱟᱦᱟᱸ ᱛᱤᱱᱟᱹᱜ ᱯᱮ ᱵᱤᱨᱳᱫᱷ ᱮᱫᱟ, ᱟᱯᱮ ᱚᱞᱪᱤᱠᱤ ᱜᱮ ᱵᱟᱯᱮ ᱵᱟᱲᱟᱭᱟ, ᱥᱟᱱᱛᱟᱲᱤ ᱵᱷᱟᱥᱟ ᱜᱮ ᱵᱟᱯᱮ ᱵᱟᱲᱟᱭᱟ᱾ ᱫᱮᱥ ᱵᱤᱫᱮᱥ ᱨᱮ ᱚᱞᱪᱤᱠᱤ ᱛᱮᱠᱚ ᱯᱟᱲᱦᱟᱜ ᱠᱟᱱᱟ, ᱚᱞᱪᱤᱠᱤ ᱞᱤᱯᱤ ᱛᱮ᱾ ᱥᱟᱱᱛᱟᱲᱤ ᱵᱷᱟᱥᱟ ᱵᱟᱰᱟᱭ ᱠᱟᱜ ᱯᱮ, ᱥᱟᱱᱛᱟᱲᱤ ᱵᱷᱟᱥᱟ ᱚᱞᱪᱤᱠᱤ ᱞᱤᱯᱤ, ᱞᱤᱯᱤ ᱫᱚ ᱦᱚᱨᱚᱯ ᱠᱟᱱᱟ, ᱞᱤᱯᱤ ᱫᱚ ᱵᱷᱟᱥᱟ ᱫᱚ ᱵᱟᱝ ᱠᱟᱱᱟ᱾ ᱟᱨ ᱚᱞᱪᱤᱠᱤ ᱞᱤᱯᱤ ᱛᱮᱫᱚ ᱡᱟᱦᱟᱸᱴᱟᱜ ᱵᱷᱟᱥᱟ ᱜᱮ ᱚᱞᱚᱜᱼᱟ, ᱡᱟᱦᱟᱸᱴᱟᱜ ᱜᱮᱢ ᱚᱞ ᱫᱟᱲᱮᱭᱟᱜᱼᱟ᱾ ᱦᱤᱱᱫᱤ ᱞᱤᱯᱤ ᱛᱮ, ᱤᱝᱞᱤᱥ ᱞᱤᱯᱤ ᱛᱮ ᱚᱞ ᱢᱮᱥᱮ, ᱠᱤᱪᱷᱩ ᱥᱟᱱᱛᱟᱲᱤ ᱵᱷᱟᱥᱟ ᱢᱮᱱᱟᱜᱼᱟ, ᱨᱚᱲ ᱢᱮᱱᱟᱜᱼᱟ, ᱥᱟᱱᱛᱟᱲᱤ ᱟᱹᱲᱟᱹ ᱢᱮᱱᱟᱜᱼᱟ, ᱟᱲᱟᱝ ᱢᱮᱱᱟᱜᱼᱟ, ᱚᱞ ᱞᱟᱜᱟᱭ ᱢᱮ᱾ ᱥᱚᱡᱽ ᱚᱞ ᱠᱟᱛᱮ ᱩᱫᱩᱜ ᱯᱮᱥᱮ, ᱟᱨ ᱵᱚᱡᱽ ᱚᱞ ᱠᱟᱛᱮ ᱩᱫᱩᱜ ᱯᱮ᱾ ᱛᱚ ᱵᱚᱭᱦᱟ ᱠᱚ, ᱱᱚᱰᱮ ᱢᱳᱦᱚᱱ ᱦᱟᱸᱥᱫᱟ ᱳᱭᱮᱥᱴ ᱵᱮᱝᱜᱚᱞ ᱠᱷᱚᱱ ᱱᱚᱣᱟ ᱠᱚᱱᱴᱨᱳᱵᱷᱟᱨᱥᱤ ᱚᱞᱪᱤᱠᱤ ᱵᱤᱨᱳᱫᱷ ᱨᱮᱭᱟᱜ ᱠᱟᱛᱷᱟ ᱠᱚ ᱟᱹᱰᱤᱜᱟᱱ ᱠᱟᱛᱷᱟ ᱠᱚᱭ ᱞᱟᱹᱭ ᱥᱟᱰᱮᱭᱟᱜ ᱵᱚᱱᱟ᱾ ᱛᱚ ᱠᱟᱹᱴᱤᱡ ᱱᱚᱣᱟ ᱥᱟᱨ ᱥᱟᱹᱜᱩᱱ ᱢᱤᱰᱤᱭᱟ ᱨᱮ ᱱᱚᱰᱮ ᱪᱮᱛᱟᱱ ᱨᱮ ᱴᱟᱭᱴᱮᱞ ᱨᱮ ᱚᱞ ᱢᱮᱱᱟᱜ ᱢᱟᱨᱟᱝ ᱵᱩᱨᱩ ᱪᱮᱛᱟᱱ ᱟᱨ ᱚᱞᱪᱤᱠᱤ ᱱᱟᱦᱟᱪᱟᱨ ᱨᱮᱭᱟᱜ ᱠᱟᱛᱷᱟ ᱠᱚᱭ ᱞᱟᱹᱭ ᱥᱟᱰᱮ ᱠᱮᱫᱟ᱾ ᱛᱚ ᱱᱚᱣᱟ ᱨᱮ ᱟᱹᱰᱤᱜᱟᱱ ᱠᱚᱢᱮᱱᱴ ᱠᱚ ᱦᱮᱡ ᱠᱟᱱᱟ, ᱟᱨ ᱱᱚᱣᱟ ᱠᱚᱢᱮᱱᱴ ᱠᱟᱹᱴᱤᱡ ᱵᱚᱱ ᱯᱟᱲᱦᱟᱣ ᱞᱟᱹᱜᱤᱫ, ᱚᱠᱚᱭ ᱪᱮᱫ ᱚᱠᱟ ᱠᱷᱚᱱᱮ ᱠᱚᱢᱮᱱᱴ ᱠᱟᱫᱟ᱾ ᱛᱚ ᱪᱚᱞᱚ, ᱛᱚ ᱱᱚᱰᱮ ᱱᱚᱣᱟ ᱠᱚᱢᱮᱱᱴ ᱨᱮ ᱪᱮᱛᱟᱱ ᱨᱮ ᱚᱞ ᱢᱮᱱᱟᱜ, "ᱡᱚᱦᱟᱨ ᱜᱮ ᱥᱟᱨ ᱥᱟᱹᱜᱩᱱ ᱢᱤᱰᱤᱭᱟ, ᱡᱤᱥᱩ ᱢᱟᱹᱥᱤ ᱟᱢ ᱟᱨ ᱟᱢᱟᱜ ᱠᱟᱹᱢᱤ ᱠᱚᱭ ᱵᱷᱚᱨ ᱛᱟᱢ ᱢᱟ, ᱟᱢᱮᱱ᱾" ᱛᱚ ᱱᱩᱭ ᱫᱚ ᱚᱠᱟ ᱨᱮᱱ ᱠᱟᱱᱟᱭ? ᱱᱚᱰᱮ ᱧᱮᱞᱚᱜ ᱠᱟᱱᱟ ᱜᱩᱣᱟᱦᱟᱴᱤ, ᱟᱥᱟᱢ ᱨᱮᱱ ᱠᱟᱱᱟᱭ᱾ ᱛᱚ ᱪᱚᱞᱚ ᱟᱨ ᱢᱤᱫᱴᱮᱱ ᱠᱚᱢᱮᱱᱴ ᱵᱚᱱ ᱧᱮᱞ ᱞᱮᱜᱮ ᱱᱚᱰᱮ᱾ ᱯᱟᱣᱞᱤᱱᱟ ᱢᱩᱨᱢᱩ, "हमेशा मीडिया में आपके धर्म के नाम पर समाज में हिंसा ᱯᱷᱟᱭᱞᱟ ᱨᱟᱦᱮ ᱦᱮ᱾ ᱛᱚ ᱱᱩᱭ ᱚᱠᱟᱨᱮᱱ ᱠᱟᱱᱟᱭ, ᱩᱱᱤ ᱵᱚᱱ ᱧᱮᱞ ᱞᱮᱜᱮ᱾ ᱱᱚᱰᱮ ᱩᱱᱤᱭᱟᱜ ᱯᱨᱚᱯᱷᱟᱭᱤᱞ ᱞᱚᱠ ᱜᱮᱛᱟᱭᱟ᱾ ᱛᱚ ᱪᱚᱞᱚ, ᱱᱚᱰᱮ ᱟᱜᱚᱥᱴᱤᱥᱚᱱ ᱢᱟᱨᱟᱱᱰᱤ, ᱥᱟᱹᱨᱤ ᱫᱷᱚᱨᱚᱢ ᱟᱨ ᱥᱟᱨᱱᱟ ᱫᱷᱚᱨᱚᱢ, ᱱᱚᱣᱟ ᱨᱮᱭᱟᱜ ᱮᱱᱥᱟᱨ ᱞᱟᱹᱭ ᱢᱮ, ᱪᱮᱫᱟᱜ ᱵᱟᱨᱭᱟ ᱫᱷᱚᱨᱚᱢ? ᱪᱮᱫ ᱥᱟᱹᱨᱤ ᱫᱷᱚᱨᱚᱢ ᱵᱟᱝ ᱯᱮ ᱠᱩᱥᱤᱭᱟᱜ ᱠᱟᱱᱟ? ᱟᱞᱮ ᱵᱟᱨ ᱫᱷᱚᱨᱚᱢ ᱜᱮᱞᱮ ᱵᱟᱰᱟᱭ, ᱤᱥᱟᱹᱭ ᱫᱷᱚᱨᱚᱢ ᱟᱨ ᱥᱟᱹᱨᱤ ᱵᱤᱫᱤᱱ ᱫᱷᱚᱨᱚᱢ᱾ ᱫᱷᱚᱨᱚᱢ ᱨᱮᱭᱟᱜ ᱡᱟᱹᱥᱛᱤ ᱟᱞᱚᱢ ᱨᱚᱲᱟ, ᱮᱲᱮ ᱵᱚᱠᱟ᱾ ᱥᱟᱞᱠᱷᱟᱱ ᱢᱩᱨᱢᱩ ᱟᱥᱟᱢ ᱨᱮ ᱦᱮᱡ ᱞᱮᱱᱜᱮ, ᱦᱮᱡ ᱞᱟᱜᱟᱜ ᱢᱮ᱾ ᱛᱚ ᱱᱚᱰᱮ ᱱᱩᱭ ᱟᱜᱚᱥᱴᱤᱱ ᱢᱟᱨᱟᱱᱰᱤ, ᱱᱩᱭ ᱦᱚᱸ ᱟᱥᱟᱢ ᱨᱮᱱ ᱠᱟᱱ ᱜᱮᱭᱟᱭ᱾ ᱛᱚ ᱟᱥᱟᱢ ᱨᱮᱱ ᱠᱟᱱ ᱜᱮᱭᱟᱭ, ᱡᱮᱦᱮᱛᱩ ᱟᱭᱟᱜ ᱠᱚᱢᱮᱱᱴ ᱧᱮᱞᱚᱜ ᱦᱤᱥᱟᱹᱵ ᱛᱮ᱾ ᱛᱚ ᱱᱚᱰᱮ ᱱᱩᱭ ᱱᱚᱰᱮ ᱟᱭᱟᱜ ᱰᱤᱴᱮᱞᱥ ᱚᱞ ᱵᱟᱹᱱᱩᱜᱼᱟ᱾ ᱡᱟᱭᱦᱳᱠ, ᱥᱟᱞᱠᱷᱟᱱ ᱢᱩᱨᱢᱩ ᱵᱟᱵᱚᱫ ᱨᱮ ᱱᱩᱭ ᱱᱚᱰᱮ ᱟᱭᱟᱜ ᱠᱚᱢᱮᱱᱴ ᱨᱮᱭ ᱨᱚᱲ ᱦᱚᱪᱚ ᱠᱮᱫᱟ᱾ ᱤᱥᱠᱟ ᱵᱟᱫ ᱱᱚᱰᱮ ᱰᱟᱺᱜᱩᱣᱟᱹ ᱦᱮᱨᱮᱞ, ᱱᱩᱭ ᱫᱚ ᱪᱮᱫ ᱮ ᱠᱚᱢᱮᱱᱴ ᱠᱟᱫᱟ? ᱱᱩᱭᱮ ᱠᱚᱢᱮᱱᱴ ᱠᱟᱫᱟ, ᱫᱟᱫᱟ, ᱟᱢ ᱫᱚ ᱵᱷᱟᱥᱟ ᱵᱤᱨᱳᱫᱷ ᱨᱮ ᱞᱟᱹᱭ ᱵᱟᱝ ᱠᱟᱛᱮ ᱪᱮᱫᱟᱜ ᱟᱢ ᱫᱚ ᱫᱷᱚᱨᱚᱢ ᱫᱚᱢ ᱟᱹᱜᱩᱭᱮᱫᱟ? ᱛᱚ ᱱᱩᱭ ᱚᱠᱟᱨᱮᱱ ᱠᱟᱱᱟᱭ? ᱪᱚᱞᱚ ᱫᱮᱠᱷ ᱞᱮᱝᱜᱮ᱾ ᱟᱨ ᱱᱩᱭ ᱦᱚᱸ ᱰᱤᱴᱮᱞᱥ ᱵᱟᱭ ᱞᱟᱜᱟᱣ ᱟᱠᱟᱫ ᱛᱟᱭᱟ᱾ ᱟᱪᱪᱷᱟ, ᱡᱟᱭᱦᱳᱠ, ᱤᱥᱠᱟ ᱵᱟᱫ ᱵᱚᱱ ᱧᱮᱞ ᱛᱟᱭ ᱜᱮ ᱱᱚᱰᱮ ᱨᱟᱡᱽ ᱨᱟᱹᱥᱠᱟᱹ ᱢᱩᱨᱢᱩ᱾ ᱪᱮᱫ ᱟᱢ ᱵᱚᱠᱟᱜ ᱠᱟᱱᱟ ᱢᱚᱦᱟᱥᱚᱭ? ᱟᱢᱮᱢ ᱨᱚᱲᱮᱫ ᱠᱟᱱ ᱫᱚ ᱪᱮᱫ ᱵᱷᱟᱥᱟ ᱠᱟᱱᱟ? ᱥᱟᱱᱛᱟᱞᱤ ᱵᱟᱝ᱾ ᱱᱚᱰᱮ ᱧᱮᱞᱚᱜ ᱠᱟᱱᱟ ᱵᱷᱟᱥᱟ ᱨᱮᱭᱟᱜ ᱯᱨᱚᱵᱞᱮᱢ ᱫᱚ ᱵᱟᱝ, ᱞᱤᱯᱤ ᱨᱮᱭᱟᱜ ᱯᱨᱚᱵᱞᱮᱢ᱾ ᱡᱩᱫᱟᱹ ᱡᱩᱫᱟᱹ ᱥᱴᱮᱴ ᱨᱮ ᱡᱩᱫᱟᱹ ᱡᱩᱫᱟᱹ ᱞᱤᱯᱤ ᱪᱮᱫᱟᱜ? ᱟᱸᱡᱚᱢ ᱟᱠᱟᱫᱟᱹᱧ ᱥᱟᱱᱛᱟᱞ ᱠᱚᱣᱟᱜ ᱚᱞᱪᱤᱠᱤ ᱞᱤᱯᱤ ᱠᱟᱱᱟ, ᱵᱟᱴ ᱯᱟᱲᱦᱟᱣ ᱛᱮᱢᱟ ᱵᱟᱝ ᱧᱟᱢ ᱟᱠᱟᱱ᱾ ᱵᱤᱮ ᱦᱟᱹᱵᱤᱡ ᱤᱧ ᱯᱟᱲᱦᱟᱣᱱᱟ, ᱚᱞᱪᱤᱠᱤ ᱨᱮᱭᱟᱜ ᱪᱟᱬᱵᱚᱞ ᱛᱮᱫ ᱵᱟᱹᱧ ᱯᱟᱲᱦᱟᱣ ᱧᱟᱢ ᱞᱮᱫᱟ᱾ ᱵᱟᱰᱟᱭ ᱟᱯᱮ ᱪᱮᱫᱟᱜ ᱱᱤᱛ ᱦᱟᱹᱵᱤᱡ ᱟᱥᱟᱢ ᱜᱚᱵᱷᱚᱨᱱᱢᱮᱱᱴ ᱥᱠᱩᱞ ᱠᱚᱞᱮᱡᱽ ᱨᱮ ᱚᱞᱪᱤᱠᱤ ᱞᱤᱯᱤ ᱜᱮ ᱵᱟᱝ ᱞᱟᱹᱜᱩ ᱟᱠᱟᱱ ᱛᱟᱦᱮᱱᱟ, ᱢᱮᱱᱠᱷᱟᱱ ᱨᱳᱢᱟᱱ ᱞᱤᱯᱤ ᱛᱮᱜᱮ ᱯᱟᱲᱦᱟᱣᱱᱟ ᱵᱤᱯᱷᱳᱨ 5 ᱤᱭᱟᱨᱥ? ᱱᱤᱛ ᱫᱚ ᱵᱟᱝ ᱞᱟᱹᱭ ᱫᱟᱲᱮᱭᱟᱜ ᱟᱢ ᱫᱚ ᱞᱟᱹᱜᱩ ᱟᱠᱟᱱ ᱵᱟᱝ ᱫᱚ ᱵᱟᱝ᱾ ᱛᱚᱵᱮ ᱟᱞᱮ ᱟᱥᱟᱢ ᱨᱮᱱ ᱦᱚᱲ ᱫᱚ ᱚᱠᱟᱴᱟᱜ ᱞᱤᱯᱤ ᱞᱮ ᱥᱟᱯᱳᱨᱴᱟ? ᱪᱮᱫᱟᱜ ᱪᱮᱠᱟ ᱟᱞᱮ ᱟᱨᱦᱚᱸ ᱡᱩᱫᱟᱹ ᱛᱮ ᱥᱠᱩᱞ ᱞᱚᱦᱚᱜ ᱦᱩᱭᱩᱜ ᱛᱟᱞᱮᱭᱟ, ᱞᱚᱜ ᱦᱩᱭᱩᱜ ᱛᱟᱞᱮᱭᱟ᱾ ᱱᱩᱭ ᱦᱚᱸ ᱟᱥᱟᱢ ᱨᱮᱱ ᱠᱟᱱ ᱜᱮᱭᱟᱭ, ᱡᱮᱦᱮᱛᱩ ᱟᱭᱟᱜ ᱱᱚᱣᱟ ᱠᱚᱢᱮᱱᱴ ᱨᱮ ᱧᱮᱞ ᱦᱤᱥᱟᱹᱵ ᱛᱮ᱾ ᱪᱚᱞᱚ ᱟᱨᱦᱚᱸ ᱦᱟᱱᱛᱮ ᱞᱟᱛᱟᱨ ᱥᱮᱱᱟᱜ ᱠᱚᱢᱮᱱᱴ ᱵᱚᱱ ᱧᱮᱞ ᱞᱮᱜᱮ᱾ ᱱᱚᱰᱮ ᱡᱳᱥᱮᱯᱷ ᱠᱤᱥᱠᱩ, ᱱᱩᱭ ᱥᱟᱹᱜᱩᱱ ᱢᱤᱰᱤᱭᱟ ᱫᱚ JDP ᱠᱟᱱᱟᱭ᱾ ᱱᱩᱭ ᱟᱭᱰᱤᱭᱟ ᱚᱠᱟᱨᱮᱱ ᱠᱟᱱᱟᱭ? ᱟᱨ ᱱᱩᱭ ᱫᱚ ᱵᱟᱝᱞᱟᱛᱮ ᱟᱭᱟᱜ ᱰᱤᱥᱠᱨᱤᱯᱥᱚᱱ ᱨᱮ ᱚᱞ ᱠᱟᱫᱟ, ᱥᱟᱭᱟᱫ ᱟᱥᱟᱢ ᱨᱮᱱ ᱫᱚᱭ ᱵᱟᱝ ᱠᱟᱱᱟ᱾ ᱛᱚ ᱤᱥᱠᱮ ᱵᱟᱫ ᱱᱚᱰᱮ ᱥᱩᱱᱫᱚᱨ ᱦᱮᱢᱵᱨᱚᱢ, ᱠᱷᱨᱤᱥᱴᱟᱱ ᱵᱤᱫᱮᱥᱤ ᱫᱷᱚᱨᱚᱢ᱾ ᱛᱚ ᱱᱩᱭ ᱫᱚ ᱚᱠᱟᱨᱮᱱ ᱠᱟᱱᱟᱭ? ᱛᱚ ᱡᱟᱭ ᱦᱳᱠ, ᱠᱚᱠᱲᱟᱡᱷᱟᱨ, ᱟᱥᱟᱢ ᱨᱮᱱ ᱠᱟᱱᱟᱭ᱾ ᱪᱚᱞᱚ, ᱟᱨ ᱢᱤᱫᱴᱮᱱ ᱱᱚᱰᱮ ᱠᱚᱢᱮᱱᱴ ᱵᱚᱱ ᱧᱮᱞ ᱞᱮᱜᱮ, ᱤᱥᱟᱹᱭ ᱠᱚᱣᱟᱜ ᱵᱟᱹᱲᱤᱡ ᱟᱞᱚᱢ ᱨᱚᱲᱟ, ᱵᱟᱠᱷᱟᱡ ᱢᱩᱥᱠᱤᱞ ᱦᱩᱭᱩᱜᱼᱟ᱾ ᱛᱚ ᱱᱩᱭ ᱢᱟᱨᱴᱤᱱᱥᱚᱱ ᱥᱚᱨᱮᱱ, ᱱᱩᱭ ᱦᱚᱸ ᱱᱚᱰᱮ ᱟᱥᱟᱢ ᱠᱚᱠᱲᱟᱡᱷᱟᱨ ᱨᱮᱱ ᱠᱟᱱ ᱜᱮᱭᱟᱭ᱾ ᱛᱚ ᱟᱨ ᱢᱤᱫᱴᱮᱱ ᱱᱚᱰᱮ ᱥᱭᱟᱢ ᱵᱟᱥᱠᱮ, ᱱᱩᱠᱩ ᱫᱚ ᱵᱤᱫᱷᱩᱣᱟᱹ ᱫᱷᱚᱨᱚᱢ ᱨᱮᱱ ᱵᱤᱫᱷᱩᱣᱟᱹ ᱦᱚᱯᱚᱱ ᱠᱟᱱᱟ ᱠᱚ, ᱚᱱᱟᱛᱮ ᱱᱚᱣᱟ ᱵᱟᱵᱟ ᱰᱟᱦᱟᱨ ᱛᱮᱫᱚ ᱵᱟᱠᱚ ᱪᱟᱞᱟᱜᱼᱟ᱾ ᱟᱨ ᱴᱩᱣᱟᱹᱨ ᱦᱚᱯᱚᱱ ᱫᱚ ᱠᱚ ᱥᱩᱵᱚᱨᱚᱜ ᱜᱮᱭᱟ, ᱥᱩᱣᱟᱹᱨᱚᱜ ᱜᱮᱭᱟ ᱠᱚ᱾ ᱚᱱᱟᱛᱮ ᱪᱮᱫ ᱦᱚᱸ ᱵᱟᱠᱚ ᱧᱮᱞ ᱴᱷᱤᱠ᱾ ᱡᱚᱦᱟᱨ, ᱡᱚᱦᱟᱨ ᱜᱮ᱾ ᱛᱚ ᱫᱮᱵᱽᱱᱟᱜᱚᱨᱤ ᱛᱮ ᱱᱩᱭ ᱚᱞ ᱠᱟᱜ, ᱱᱩᱭ ᱚᱠᱟᱨᱮᱱ ᱠᱟᱱᱟᱭ? ᱥᱭᱟᱢ ᱵᱟᱥᱠᱮ᱾ ᱛᱚ ᱱᱩᱭᱟᱜ ᱦᱚᱸ ᱰᱤᱴᱮᱞᱥ ᱱᱚᱰᱮ ᱮᱵᱟᱣᱩᱴ ᱨᱮ ᱚᱞ ᱵᱟᱹᱱᱩᱜ ᱛᱟᱭᱟ᱾ ᱛᱚ ᱟᱨ ᱱᱚᱰᱮ ᱢᱤᱫ ᱦᱚᱲᱮ ᱠᱚᱢᱮᱱᱴ ᱠᱟᱜᱼᱟ, ᱱᱚᱣᱟ ᱠᱷᱨᱤᱥᱴᱳᱯᱷᱟᱨ ᱵᱮᱥᱨᱟ, "Yes, it is the right that Christianity is a foreign religion, but ᱮᱢ ᱚᱠᱟ ᱥᱟᱨᱴ ᱮᱢ ᱦᱚᱨᱚᱜ ᱟᱠᱟᱫ, ᱚᱱᱟ ᱫᱚ ᱯᱷᱚᱨᱮᱱ ᱥᱮ ᱟᱝᱨᱮᱡᱟᱜ ᱠᱚᱣᱟᱜ ᱠᱟᱱᱟ᱾ ᱥᱟᱱᱛᱟᱞ ᱫᱚ ᱠᱤᱪᱨᱤᱡ ᱥᱮ ᱵᱷᱩᱴᱩᱝ ᱜᱮ ᱛᱟᱦᱮᱸ ᱛᱟᱠᱮ ᱠᱟᱱᱟ, ᱚᱠᱟ ᱜᱮ ᱞᱟᱝᱴᱟ ᱠᱟᱛᱮ ᱛᱟᱦᱮᱱ ᱢᱮ᱾" ᱛᱚ ᱱᱩᱭ ᱠᱷᱨᱤᱥᱴᱳᱯᱷᱟᱨ ᱵᱮᱥᱨᱟ ᱦᱚᱸ ᱟᱭᱰᱤᱭᱟ ᱚᱠᱟᱨᱮᱱ ᱠᱟᱱᱟᱭ ᱧᱮᱞ ᱞᱮᱜᱮ᱾ ᱛᱚ ᱱᱩᱭ ᱱᱚᱰᱮ ᱢᱮᱱᱟᱜ ᱛᱟᱭᱟ English Medium High School, Franklin English Medium School᱾ ᱱᱩᱭ ᱟᱭᱰᱤᱭᱟ ᱱᱚᱰᱮ ᱩᱱᱤᱭᱟᱜ ᱯᱨᱚᱯᱷᱟᱭᱤᱞ ᱞᱚᱠ ᱜᱮᱛᱟᱭᱟ᱾ ᱛᱚ ᱟᱥᱟᱢ ᱨᱮᱱ ᱠᱟᱱ ᱜᱮᱭᱟᱭ ᱱᱩᱭ ᱦᱚᱸ᱾ ᱤᱥᱠᱟ ᱵᱟᱫ ᱠᱷᱨᱤᱥᱴᱳᱯᱷᱟᱨ ᱴᱩᱰᱩ, ᱞᱤᱯᱤ ᱟᱨ ᱫᱷᱚᱨᱚᱢ ᱫᱚ ᱵᱷᱮᱜᱟᱨ ᱜᱮᱭᱟ, ᱫᱷᱚᱨᱚᱢ ᱥᱚᱸᱜᱮ ᱞᱤᱯᱤ ᱟᱨ ᱞᱤᱯᱤ ᱥᱚᱸᱜᱮ ᱫᱷᱚᱨᱚᱢ ᱟᱞᱚᱢ ᱡᱩᱨᱤᱭᱟ᱾ ᱵᱮᱵᱩᱡᱽ ᱱᱚᱣᱟ ᱟᱹᱠᱤᱞ ᱛᱮᱫᱚᱢ ᱠᱷᱟᱴᱚ ᱜᱮᱭᱟ, ᱵᱩᱡᱽ ᱫᱚ ᱵᱟᱹᱱᱩᱜ ᱛᱟᱢᱟ᱾ ᱟᱢ ᱫᱚ ᱵᱷᱤᱰᱤᱭᱳ ᱵᱷᱟᱭᱨᱟᱞ ᱟᱨ ᱵᱷᱤᱰᱤᱭᱳ ᱞᱟᱹᱜᱤᱫ ᱮᱢ ᱵᱷᱟᱠᱱᱟᱜ ᱠᱟᱱᱟ᱾ ᱮᱠᱮᱱ ᱟᱢᱟᱜ ᱞᱟᱵᱷ ᱥᱮ ᱥᱚᱢᱟᱡᱽ ᱨᱮ ᱱᱟᱯᱷᱨᱟᱛ ᱮᱢ ᱯᱟᱥᱱᱟᱣ ᱮᱫᱟ᱾ ᱛᱚ ᱠᱷᱨᱤᱥᱴᱳᱯᱷᱟᱨ ᱴᱩᱰᱩ ᱱᱩᱭ ᱦᱚᱸ ᱟᱭᱰᱤᱭᱟ ᱚᱠᱟᱨᱮᱱ ᱠᱟᱱᱟᱭ? ᱟᱭᱰᱤᱭᱟ ᱱᱩᱭ ᱯᱟᱥᱮᱡ ᱡᱷᱟᱲᱠᱷᱚᱸᱰ ᱨᱮᱱ ᱠᱟᱱᱟᱭ᱾ ᱛᱚ ᱱᱩᱭᱟᱜ ᱰᱤᱴᱮᱞᱥ ᱵᱟᱹᱱᱩᱜ ᱛᱟᱭᱟ᱾ ᱡᱟᱭᱦᱳᱠ, ᱱᱚᱛᱮ ᱟᱨ ᱵᱚᱱ ᱧᱮᱞ ᱞᱮᱜᱮ ᱥᱭᱟᱢ ᱵᱟᱥᱠᱮ, ᱤᱥᱠᱮ ᱵᱟᱫ ᱮᱥ ᱮᱥ ᱢᱩᱨᱢᱩ᱾ ᱫᱟᱫᱟ, ᱥᱟᱱᱛᱟᱞ ᱠᱟᱱᱟᱢ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱟᱢ ᱛᱷᱚᱲᱟ ᱩᱪᱤᱛᱚᱜ ᱢᱮ᱾ ᱤᱧ ᱡᱩᱫᱤ ᱥᱟᱱᱛᱟᱞ ᱦᱚᱧ ᱠᱟᱹᱱᱟᱹᱧ, ᱟᱫᱚ ᱪᱮᱫ ᱤᱥᱟᱹᱭ ᱦᱚᱲ ᱨᱟᱹᱜᱤ ᱦᱩᱭ ᱞᱟᱹᱜᱤᱫ ᱥᱮ ᱵᱟᱭᱵᱮᱞ ᱨᱟᱹᱜᱤ ᱞᱟᱹᱜᱤᱫ ᱥᱮ ᱟᱨᱦᱚᱸ ᱪᱷᱟᱹᱛᱤᱠ ᱠᱚ ᱢᱮᱱᱟᱜ ᱠᱚ ᱩᱱᱠᱩ ᱞᱟᱹᱜᱤᱫ? ᱟᱢ ᱚᱞᱪᱤᱠᱤ ᱵᱟᱢ ᱠᱩᱥᱤᱭᱟᱜᱼᱟ ᱛᱚ ᱦᱤᱱᱫᱤ ᱛᱮ ᱯᱟᱲᱦᱟᱣ ᱢᱮ, ᱵᱟᱝᱜᱟᱞ, ᱩᱲᱤᱭᱟ ᱟᱨ ᱟᱢᱟᱜ ᱠᱚ᱾ ᱱᱩᱭ ᱮᱥ ᱮᱥ ᱢᱩᱨᱢᱩ ᱟᱥᱟᱱᱥᱳᱞ, ᱳᱭᱮᱥᱴ ᱵᱮᱝᱜᱚᱞ ᱨᱮᱱ ᱠᱟᱱᱟᱭ᱾ ᱛᱚ ᱤᱥᱠᱟ ᱵᱟᱫ ᱥᱤᱵᱟᱡᱤ ᱴᱩᱰᱩ, you are right, Ol Chiki ᱞᱟᱹᱜᱩ ᱦᱳᱱᱟ ᱪᱟᱦᱤᱭᱮ, I support Ol Chiki. ᱛᱚ ᱱᱩᱭ ᱢᱟᱞᱫᱟ, ᱳᱭᱮᱥᱴ ᱵᱮᱝᱜᱚᱞ ᱠᱷᱚᱱ ᱮ ᱢᱮᱱᱫᱟ᱾ ᱟᱨ ᱱᱚᱰᱮ ᱚᱡᱚᱭ ᱵᱟᱥᱠᱮ, ᱚᱞᱪᱤᱠᱤ ᱵᱤᱨᱳᱫᱷ ᱵᱚᱦᱩᱛ ᱜᱟᱞᱟᱛ ᱦᱮ, ᱥᱚᱢᱚᱡᱷᱱᱮ ᱠᱟ ᱠᱳᱥᱤᱥ ᱠᱚᱨᱮ ᱵᱷᱟᱭ ᱚᱣᱨ ᱵᱮᱦᱱᱚ᱾ ᱛᱚ ᱱᱩᱭ ᱫᱚ ᱚᱠᱟᱨᱮᱱ ᱠᱟᱱᱟᱭ? ᱦᱤᱱᱫᱤ ᱛᱮ ᱚᱞ ᱠᱟᱜᱼᱟ᱾ ᱟᱨ ᱱᱚᱰᱮ ᱯᱟᱣᱞᱤᱱᱟ ᱢᱩᱨᱢᱩ, ᱤᱥᱠᱮ ᱠᱷᱤᱞᱟᱯ ᱡᱚᱞᱫ ᱠᱟᱨᱣᱟᱭ ᱦᱳᱱᱟ ᱪᱟᱦᱤᱭᱮ᱾ ᱛᱚ ᱱᱩᱭ ᱚᱠᱟᱨᱮᱱ ᱠᱟᱱᱟᱭ? ᱱᱚᱰᱮ ᱟᱭᱟᱜ ᱯᱨᱩᱯᱷ ᱵᱟᱹᱱᱩᱜ ᱛᱟᱭᱟ᱾ ᱟᱨ ᱱᱚᱰᱮ ᱧᱮᱞᱚᱜᱚᱜ ᱠᱟᱱᱟ ᱥᱳᱱᱟ ᱢᱩᱨᱢᱩ, ᱵᱚᱠᱟ ᱵᱮᱰᱟ ᱥᱟᱨᱱᱟ ᱫᱷᱚᱨᱚᱢ ᱢᱮᱱᱟᱜ ᱢᱮᱢ ᱞᱟᱹᱭᱚᱜ ᱠᱟᱱᱟ᱾ ᱱᱩᱭ ᱦᱚᱸ ᱚᱠᱟ ᱨᱮᱱ ᱠᱟᱱᱟᱭ? ᱱᱩᱭ ᱵᱚᱸᱜᱟᱭᱜᱟᱸᱣ ᱠᱚᱠᱲᱟᱡᱷᱟᱨ ᱨᱮᱱ ᱠᱟᱱᱟᱭ, ᱟᱥᱟᱢ ᱨᱮᱱ ᱠᱟᱱᱟ ᱠᱤᱱ᱾ ᱛᱚ ᱪᱚᱞᱚ ᱱᱚᱛᱮ ᱟᱨ ᱵᱚᱱ ᱧᱮᱞ ᱤᱫᱤ ᱞᱮᱜᱮ᱾ ᱟᱹᱰᱤᱜᱟᱱ ᱱᱚᱝᱠᱟ ᱠᱚᱢᱮᱱᱴ ᱦᱮᱡ ᱠᱟᱱᱟ᱾ ᱱᱚᱰᱮ ᱱᱚᱣᱟ ᱠᱚᱢᱮᱱᱴ ᱨᱮ ᱡᱟᱹᱥᱛᱤ ᱧᱮᱞᱚᱜᱚᱜ ᱠᱟᱱᱟ ᱱᱚᱨᱛᱷ ᱤᱥᱴ, ᱢᱮᱛᱟᱜ ᱢᱮ ᱟᱥᱟᱢ ᱠᱚᱨᱮᱱ ᱜᱮ ᱡᱟᱹᱥᱛᱤ ᱠᱚ ᱠᱚᱢᱮᱱᱴ ᱟᱠᱟᱜᱼᱟ᱾ ᱟᱨ ᱱᱚᱰᱮ ᱧᱮᱞᱚᱜᱚᱜ ᱠᱟᱱᱟ ᱱᱩᱭ ᱦᱚᱸ ᱞᱚᱠ ᱜᱮᱛᱟᱭᱟ᱾ ᱟᱨ ᱱᱚᱛᱮ ᱧᱮᱞᱚᱜᱚᱜ ᱠᱟᱱᱟ ᱥᱩᱢᱚᱱ ᱢᱟᱨᱟᱱᱰᱤ᱾ ᱥᱩᱢᱚᱱ ᱢᱟᱨᱟᱱᱰᱤ ᱱᱩᱭ ᱰᱩᱢᱠᱟᱹ ᱨᱮᱱ ᱠᱟᱱᱟᱭ, ᱜᱚᱰᱰᱟ᱾ ᱚᱞᱪᱤᱠᱤ ᱥᱟᱯᱳᱨᱴᱟᱨ ᱫᱚᱦᱨᱟ ᱛᱮ ᱟᱨ ᱚᱞᱪᱤᱠᱤ ᱛᱮ ᱠᱚᱢᱮᱱᱴ ᱯᱮ᱾ ᱫᱮᱵᱽᱱᱟᱜᱚᱨᱤ ᱨᱳᱢᱟᱱ ᱥᱠᱨᱤᱯᱴ ᱨᱮᱭᱟᱜ ᱢᱤᱫ ᱞᱮᱴᱟᱨ ᱦᱚᱸ ᱟᱞᱚᱯᱮ ᱴᱟᱪ ᱢᱟ᱾ ᱯᱷᱩᱞ ᱥᱟᱯᱳᱨᱴ ᱠᱚᱢᱟ ᱟᱨ ᱟᱞᱚᱯᱮ ᱤᱭᱩᱡᱽ ᱢᱟ᱾ ᱛᱚ ᱱᱩᱭ ᱰᱩᱢᱠᱟ ᱜᱚᱰᱰᱟ ᱨᱮᱱ ᱠᱟᱱᱟᱭ ᱥᱩᱢᱚᱱ ᱢᱟᱨᱟᱱᱰᱤ᱾ ᱟᱨ ᱱᱚᱰᱮ ᱟᱨ ᱢᱤᱫᱴᱮᱱ ᱢᱮᱱᱟᱭᱟ ᱢᱚᱱᱳᱡᱽ ᱦᱮᱢᱵᱨᱚᱢ, right sir ji, I love Ol Chiki. ᱱᱩᱭ ᱢᱚᱱᱳᱡᱽ ᱦᱮᱢᱵᱨᱚᱢ ᱚᱠᱟ ᱨᱮᱱ ᱠᱟᱱᱟᱭ? ᱯᱨᱚᱯᱷᱟᱭᱤᱞ ᱞᱚᱠ ᱜᱮᱛᱟᱭᱟ᱾ ᱟᱨ ᱱᱚᱰᱮ ᱧᱮᱞᱚᱜᱚᱜ ᱠᱟᱱᱟ ᱵᱟᱵᱩᱞᱟᱞ ᱵᱟᱥᱠᱮ, ᱟᱢ ᱫᱚ ᱚᱠᱟ ᱨᱮᱢ ᱛᱟᱦᱮᱸ ᱠᱟᱱᱟ? ᱛᱤᱦᱤᱧ ᱩᱛᱟᱹᱨᱮᱢ ᱩᱰᱩᱠᱚᱜ ᱠᱟᱱᱟ, ᱩᱱᱟᱹᱜ ᱞᱟᱹᱴᱩᱢ ᱩᱰᱩᱠᱚᱜ ᱠᱟᱱᱟ᱾ ᱛᱚ ᱵᱟᱵᱩᱞᱟᱞ ᱵᱟᱥᱠᱮ, ᱱᱩᱭ ᱵᱚᱸᱜᱟᱭᱜᱟᱸᱣ ᱟᱥᱟᱢ ᱨᱮᱱ ᱠᱟᱱᱟᱭ᱾ ᱛᱚ ᱱᱚᱰᱮ ᱠᱚᱢᱮᱱᱴ ᱧᱮᱞᱚᱜᱚᱜ ᱠᱟᱱᱟ ᱡᱟᱹᱥᱛᱤ ᱠᱟᱭᱛᱮ ᱟᱥᱟᱢ ᱠᱷᱚᱱ ᱜᱮ ᱡᱟᱹᱥᱛᱤ ᱱᱚᱣᱟ ᱠᱚᱢᱮᱱᱴ ᱧᱮᱞᱚᱜᱚᱜ ᱠᱟᱱᱟ᱾ ᱛᱚ ᱱᱚᱰᱮ ᱵᱟᱹᱧ ᱯᱟᱲᱦᱟᱣ ᱛᱟᱠᱚᱣᱟ ᱠᱚᱢᱮᱱᱴ, ᱡᱮᱦᱮᱛᱩ ᱠᱚᱢᱮᱱᱴ ᱯᱟᱲᱦᱟᱣ ᱞᱟᱹᱜᱤᱫ ᱴᱟᱭᱤᱢ ᱵᱟᱹᱱᱩᱜᱼᱟ᱾ ᱱᱚᱰᱮ ᱠᱷᱟᱹᱞᱤ ᱧᱮᱞ ᱠᱚᱣᱟ ᱟᱱᱩᱥᱨᱟᱝ ᱥᱚᱨᱮᱱ, ᱱᱩᱭ ᱚᱠᱟᱨᱮᱱ ᱠᱟᱱᱟᱭ? ᱱᱚᱰᱮ ᱥᱟᱱᱛᱟᱞ ᱥᱴᱩᱰᱮᱱᱴ ᱤᱭᱩᱱᱤᱭᱚᱱ᱾ ᱟᱨ ᱱᱚᱰᱮ ᱨᱚᱵᱤᱱ ᱦᱟᱸᱥᱫᱟ, ᱟᱹᱰᱤ ᱥᱟᱨᱦᱟᱣ ᱟᱨ ᱥᱟᱹᱜᱩᱱ ᱢᱤᱰᱤᱭᱟ, ᱟᱥᱟᱢ ᱯᱚᱱᱚᱛ᱾ ᱱᱩᱭ ᱦᱚᱸ ᱨᱚᱵᱤᱱ ᱦᱟᱸᱥᱫᱟ ᱟᱥᱟᱢ ᱨᱮᱱ ᱠᱟᱱᱟᱭ᱾ ᱟᱨ ᱱᱚᱰᱮ ᱪᱩᱲᱠᱟᱹ ᱦᱟᱸᱥᱫᱟ, ᱚᱞᱪᱤᱠᱤ ᱛᱮ ᱪᱮᱫᱟᱜ ᱵᱟᱯᱮ ᱠᱚᱢᱮᱱᱴ ᱫᱟ? ᱟᱵᱚᱣᱟᱜ ᱠᱟᱱᱟ ᱚᱞᱪᱤᱠᱤ ᱫᱚ, ᱟᱞᱚ ᱟᱫᱚ ᱮᱱᱠᱷᱟᱱ ᱮᱴᱟᱜ ᱟᱜ ᱫᱚ ᱪᱮᱫᱟᱜ? ᱱᱩᱭ ᱚᱠᱟᱨᱮᱱ ᱠᱟᱱᱟᱭ? ᱡᱟᱭᱦᱳᱠ, ᱱᱚᱰᱮ ᱱᱩᱭᱟᱜ ᱯᱨᱩᱯᱷ ᱵᱟᱹᱱᱩᱜ ᱛᱟᱭᱟ᱾ ᱦᱟᱵᱮᱞ ᱢᱟᱨᱟᱱᱰᱤ, ᱤᱥᱟᱹᱭ ᱦᱚᱲᱟᱜ ᱵᱟᱹᱲᱤᱡ ᱟᱞᱚ ᱨᱚᱲ᱾ ᱦᱟᱵᱮᱞ ᱢᱟᱨᱟᱱᱰᱤ ᱠᱚᱢᱮᱱᱴ ᱠᱟᱜᱼᱟ, ᱤᱥᱟᱹᱭ ᱦᱚᱲᱟᱜ ᱵᱟᱹᱲᱤᱡ ᱟᱞᱚᱢ ᱨᱚᱲᱟ, ᱵᱩᱡᱷᱟᱹᱣ? ᱛᱚ ᱱᱩᱭ ᱚᱠᱟᱨᱮᱱ ᱠᱟᱱᱟᱭ? ᱱᱩᱭ ᱦᱚᱸ ᱠᱚᱠᱲᱟᱡᱷᱟᱨ ᱨᱮᱱ ᱠᱟᱱᱟᱭ, ᱟᱥᱟᱢ ᱯᱚᱱᱚᱛ ᱠᱷᱚᱱ᱾ ᱟᱨ ᱱᱚᱰᱮ ᱠᱚ ᱧᱮᱞᱚᱜ ᱠᱟᱱᱟ, ᱚᱞᱪᱤᱠᱤ ᱛᱮ ᱱᱚᱰᱮ ᱚᱞ ᱠᱟᱫᱟ ᱨᱚᱧᱡᱚᱱ ᱥᱚᱨᱮᱱ, ᱵᱷᱮᱨᱤ ᱜᱩᱰ᱾ ᱱᱩᱭ ᱚᱠᱟᱨᱮᱱ ᱠᱟᱱᱟᱭ? ᱛᱚ ᱱᱩᱭᱟᱜ ᱦᱚᱸ ᱯᱩᱨᱩᱯᱷ ᱵᱟᱹᱱᱩᱜ ᱛᱟᱭᱟ ᱱᱚᱰᱮ᱾ ᱟᱨ ᱱᱚᱰᱮ ᱧᱮᱞᱚᱜ ᱠᱟᱱᱟ ᱠᱟᱭᱮᱱ ᱥᱚᱨᱮᱱ, ᱯᱟᱛᱨᱟ ᱥᱚᱨᱮᱱ, ᱮᱥ ᱥᱚᱨᱮᱱ, ᱤᱥᱟᱦᱟᱠ ᱦᱮᱢᱵᱨᱚᱢ, ᱪᱚᱨᱚᱱ ᱠᱤᱥᱠᱩ, ᱱᱩᱭ ᱠᱚᱢᱮᱱᱴ ᱠᱟᱜᱼᱟ ᱱᱚᱰᱮ, "ᱵᱚᱠᱟ ᱵᱮᱲᱟ ᱡᱟᱹᱛ ᱨᱮᱱ ᱱᱚᱝᱠᱟ ᱟᱞᱚᱢ ᱚᱯᱚᱢᱟᱱ ᱠᱚᱣᱟ᱾" ᱱᱩᱭ ᱡᱟᱦᱟᱸᱭ ᱠᱚᱢᱮᱱᱴ ᱠᱟᱜ, ᱱᱩᱭᱟᱜ ᱚᱱᱠᱟᱱᱟᱜ ᱡᱩᱱᱤᱭᱚᱨ ᱢᱩᱨᱢᱩ, ᱢᱳᱦᱚᱱ ᱦᱟᱸᱥᱫᱟ ᱜᱚᱢᱠᱮ, ᱮᱠᱟᱞ ᱥᱟᱹᱨᱤ ᱠᱟᱛᱷᱟ᱾ ᱛᱚ ᱡᱩᱱᱤᱭᱚᱨ ᱢᱩᱨᱢᱩ ᱡᱟᱢᱥᱮᱫᱽᱯᱩᱨ, ᱡᱷᱟᱲᱠᱷᱚᱸᱰ ᱠᱷᱚᱱ ᱢᱮᱱ ᱠᱮᱫᱟᱭ᱾ ᱟᱨ ᱱᱚᱰᱮ ᱧᱮᱞᱚᱜ ᱠᱟᱱᱟ ᱡᱳᱥᱮᱯ, ᱵᱟᱭᱵᱮᱞ ᱚᱱᱩᱡᱟᱭᱤ ᱢᱟᱨᱟᱝ ᱵᱩᱨᱩ ᱥᱚᱭᱛᱟᱱ ᱫᱚᱭ ᱦᱩᱭᱩᱜ ᱠᱟᱱᱟ ᱞᱩᱥᱤᱯᱷᱟᱨ ᱥᱚᱭᱛᱟᱱ, ᱢᱟᱱᱮ ᱡᱚᱛᱚ ᱠᱚᱭ ᱞᱟᱹᱴᱩ ᱩᱛᱟᱹᱨ ᱥᱚᱭᱛᱟᱱ᱾ ᱞᱟᱹᱴᱩ ᱩᱛᱟᱹᱨ ᱠᱟᱛᱷᱟ ᱨᱮᱭᱟᱜ ᱢᱟᱱᱮ ᱜᱮ ᱦᱩᱭᱩᱜ ᱠᱟᱱᱟ ᱢᱟᱨᱟᱝ ᱵᱩᱨᱩ᱾ ᱟᱯᱮᱨᱮᱱ ᱢᱟᱨᱟᱝ ᱵᱩᱨᱩ ᱫᱚ ᱵᱟᱝ, ᱡᱤᱥᱩ ᱵᱤᱥᱚᱭ ᱛᱮ ᱵᱟᱝ ᱵᱟᱰᱟᱭᱟ ᱟᱨ ᱩᱞᱴᱟᱹ ᱯᱟᱞᱴᱟ ᱫᱚ ᱟᱞᱚᱢ ᱨᱚᱲᱟ᱾ ᱡᱤᱥᱩ ᱵᱟᱭᱵᱮᱞ ᱢᱮᱱᱟᱜᱼᱟ, ᱢᱟᱨᱟᱝ ᱵᱩᱨᱩᱣᱟᱜ ᱪᱮᱫ ᱢᱮᱱᱟᱜᱼᱟ? ᱛᱚ ᱱᱩᱭ ᱫᱚ ᱱᱚᱝᱠᱟ ᱮ ᱠᱚᱢᱮᱱᱴ ᱟᱠᱟᱫᱟ᱾ ᱱᱩᱭ ᱚᱠᱟᱨᱮᱱ ᱠᱟᱱᱟᱭ? ᱱᱩᱭᱟᱜ ᱯᱨᱚᱯᱷᱟᱭᱤᱞ ᱞᱚᱠ ᱜᱮᱛᱟᱭᱟ᱾ ᱠᱷᱨᱤᱥᱴᱳᱯᱷᱟᱨ ᱵᱮᱥᱨᱟ, what nonsense are you speaking? If you are a really educated, then you must know the difference between tribal and a religion. ᱛᱚ ᱱᱩᱭ ᱚᱠᱟᱨᱮᱱ ᱠᱟᱱᱟᱭ? ᱱᱩᱭᱟᱜ ᱯᱨᱚᱯᱷᱟᱭᱤᱞ ᱞᱚᱠ ᱜᱮᱛᱟᱭᱟ᱾ ᱟᱨ ᱛᱚ ᱪᱚᱞᱚ, ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱡ ᱡᱟᱹᱨᱩᱲ ᱜᱮ ᱞᱟᱭᱤᱠ ᱯᱮ, ᱠᱚᱢᱮᱱᱴ ᱯᱮ, ᱥᱟᱞᱟᱜ ᱛᱮ ᱥᱮᱭᱟᱨ ᱯᱮ ᱟᱨ ᱥᱟᱵᱥᱠᱨᱟᱭᱤᱵ ᱯᱮ ᱪᱮᱱᱮᱞ᱾ ᱱᱚᱣᱟ ᱫᱚ ᱱᱚᱨᱛᱷ ᱤᱥᱴ ᱨᱮᱭᱟᱜ ᱜᱮ ᱡᱟᱹᱥᱛᱤ ᱱᱚᱰᱮ ᱠᱚᱢᱮᱱᱴ ᱧᱮᱞᱚᱜᱚᱜ ᱠᱟᱱᱟ᱾ ᱟᱨ ᱢᱩᱪᱟᱹᱫ ᱨᱮ ᱛᱷᱚᱲᱟ ᱜᱟᱱ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱪᱮᱫ ᱠᱚ ᱟᱨᱦᱚᱸ ᱢᱮᱱ ᱠᱟᱫᱟ᱾ ᱩᱫᱩᱜ ᱯᱮ, ᱪᱮᱫ ᱞᱮᱠᱟ ᱯᱮ ᱯᱟᱲᱦᱟᱣ ᱠᱟᱛᱮ ᱯᱮ ᱥᱚᱫᱚᱨ ᱮᱫᱟ᱾ ᱱᱤᱛ ᱫᱷᱟᱹᱵᱤᱡ ᱛᱮ ᱚᱠᱟᱨᱮ ᱜᱟᱲᱵᱟᱲ ᱵᱟᱠᱚ ᱧᱟᱢ ᱫᱟᱲᱮᱭᱟᱫᱟ, ᱟᱨ ᱟᱯᱮ ᱥᱴᱩᱰᱮᱱᱴ ᱵᱚᱣᱟᱜ ᱨᱩᱸᱰᱟᱹ ᱟᱯᱮ ᱜᱟᱲᱵᱟᱲ ᱯᱮ ᱧᱟᱢ ᱠᱮᱫᱟ᱾ ᱡᱷᱟᱲᱠᱷᱚᱸᱰ ᱫᱤᱥᱚᱢ ᱟᱹᱠᱷᱨᱤᱧᱚᱜ ᱠᱟᱱᱟ, ᱚᱱᱟ ᱜᱟᱲᱵᱟᱲ ᱵᱟᱯᱮ ᱵᱩᱡᱷᱟᱹᱣ ᱫᱟᱲᱮᱭᱟᱫᱟ᱾ CNT SPT ᱠᱟᱹᱱᱩᱱ 35 ᱫᱚᱢ ᱥᱤᱵᱩ ᱥᱚᱨᱮᱱ ᱛᱟᱹᱠᱤᱱ ᱠᱤᱱ ᱥᱚᱝᱥᱳᱫᱷᱚᱱ ᱠᱮᱫᱟ, ᱜᱟᱲᱵᱟᱲ ᱵᱟᱯᱮ ᱵᱩᱡᱷᱟᱹᱣ ᱞᱮᱫᱟ᱾ ᱟᱨ ᱚᱞᱪᱤᱠᱤ ᱨᱮᱫᱚ ᱜᱟᱲᱵᱟᱲ ᱯᱮ ᱵᱩᱡᱷᱟᱹᱣ ᱠᱮᱫᱟ᱾ ᱮᱠ ᱱᱟᱢᱵᱟᱨ ᱡᱩᱢᱲᱤ ᱠᱩᱢᱵᱽᱲᱩ ᱠᱟᱱᱟ ᱯᱮ ᱟᱯᱮ᱾ ᱟᱯᱮ ᱡᱩᱢᱲᱤ ᱠᱩᱢᱵᱽᱲᱩ ᱠᱷᱟᱹᱛᱤᱨ ᱛᱮᱜᱮ ᱥᱟᱱᱛᱟᱞ ᱯᱟᱨᱜᱟᱱᱟ ᱨᱮᱱᱟᱜ ᱰᱮᱵᱷᱞᱚᱯ ᱵᱟᱝ ᱦᱩᱭᱩᱜ ᱠᱟᱱᱟ᱾ ᱚᱱᱟ ᱥᱟᱞᱟᱛᱮ ᱛᱚ ᱱᱚᱛᱮ ᱞᱟᱛᱟᱨ ᱨᱮ ᱚᱱᱠᱟ ᱜᱮ ᱟᱨᱦᱚᱸ ᱠᱚᱢᱮᱱᱴ ᱵᱚᱱ ᱧᱮᱞ ᱞᱮᱜᱮ ᱛᱷᱚᱲᱟ ᱜᱟᱱ᱾ ᱱᱚᱰᱮ ᱱᱩᱭ ᱱᱚᱛᱮ ᱨᱮ ᱟᱨᱦᱚᱸ ᱠᱚᱢᱮᱱᱴ ᱤᱧ ᱧᱮᱞ ᱠᱮᱫᱟᱹᱧ ᱡᱮ ᱡᱤᱥᱩ ᱵᱤᱨᱳᱫᱷ ᱟᱯᱟ ᱡᱟᱦᱟᱸᱭ ᱜᱮᱯᱮ ᱨᱚᱲᱮᱫ ᱢᱟᱨᱟᱝ ᱜᱮᱯᱮ ᱛᱟᱦᱮᱱ ᱢᱟ, ᱟᱞᱮᱨᱮᱱ ᱵᱟᱵᱟ ᱟᱯᱮᱭᱟᱜ ᱯᱷᱟᱨᱯᱟᱢᱟ ᱟᱢᱟᱢ, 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 ᱟᱢᱟᱢ᱾ ᱛᱚ UDPR Soren, ᱛᱚ ᱫᱚᱞᱯᱩᱨ ᱦᱟᱭ ᱥᱠᱩᱞ᱾ ᱱᱩᱭ ᱡᱚᱦᱚᱱ ᱦᱮᱢᱵᱨᱚᱢ, ᱡᱚᱦᱚᱱ ᱦᱮᱢᱵᱨᱚᱢ ᱱᱩᱭᱟᱜ ᱯᱨᱚᱯᱷᱟᱭᱤᱞ ᱞᱚᱠ ᱜᱮᱛᱟᱭᱟ᱾ ᱱᱩᱭ ᱫᱚ ᱤᱥᱟᱹᱭ ᱢᱟᱱᱮ ᱵᱤᱡᱽᱱᱮᱥ ᱠᱟᱱ ᱛᱟᱠᱚᱣᱟ, ᱡᱮᱱᱟᱨᱮᱴᱤ᱾ ᱚᱱᱠᱟᱜᱮ ᱱᱚᱰᱮ ᱠᱚᱢᱮᱱᱴ ᱦᱤᱡᱩᱜ ᱨᱮᱜᱮ ᱢᱮᱱᱟᱜᱼᱟ᱾ ᱟᱨ ᱤᱭᱩᱱᱤᱠᱳᱭ ᱯᱨᱚᱯᱷᱟᱭᱤᱞ ᱨᱮ ᱮᱰᱨᱮᱥ ᱵᱟᱹᱱᱩᱜ ᱛᱟᱭᱟ, ᱦᱚᱭᱛᱳ ᱟᱥᱟᱢ ᱨᱮᱱ ᱠᱟᱱ ᱜᱮᱭᱟ᱾ ᱟᱥᱟᱢ ᱨᱮᱱ ᱵᱚᱭᱦᱟ ᱢᱤᱥᱤ ᱠᱚ, ᱛᱤᱱᱟᱹᱜ ᱜᱟᱱ ᱦᱚᱲ ᱯᱮ ᱵᱟᱰᱟᱭ ᱛᱟᱵᱚᱱᱟ ᱚᱞᱪᱤᱠᱤ ᱯᱟᱲᱦᱟᱣ ᱫᱚ? ᱟᱥᱟᱢ ᱨᱮᱢᱟ ᱨᱳᱢᱟᱱ ᱞᱤᱯᱤ ᱵᱚᱱ ᱯᱟᱲᱦᱟᱜ ᱠᱟᱱ ᱟᱨ ᱵᱚᱱ ᱧᱟᱢ ᱠᱮᱫᱟ, ᱱᱤᱛ ᱦᱟᱹᱵᱤᱡ ᱵᱚᱱ ᱯᱟᱲᱦᱟᱣ ᱮᱫᱟ᱾ ᱟᱹᱰᱤ ᱰᱷᱮᱨ ᱥᱴᱩᱰᱮᱱᱴ ᱠᱚᱜᱮ ᱱᱤᱛᱚᱜ 90% ᱠᱷᱚᱱ 100% ᱢᱚᱡᱽ ᱨᱮᱡᱟᱞᱴ ᱠᱚ ᱧᱟᱢ ᱮᱫᱟ ᱥᱮ ᱠᱚ ᱧᱟᱢᱮᱫ ᱠᱟᱱ ᱛᱟᱵᱚᱱᱟ᱾ ᱩᱱᱟᱹᱜ ᱚᱞᱪᱤᱠᱤ ᱯᱟᱲᱦᱟᱣ ᱦᱚᱲ ᱢᱮᱱᱟᱜ ᱠᱚᱣᱟ, ᱪᱮᱫ ᱦᱚᱸ ᱡᱟᱹᱯᱤᱫ ᱠᱟᱜ ᱛᱟᱦᱮᱱᱟ᱾ ᱩᱱ ᱫᱤᱱ ᱫᱚ ᱪᱮᱫᱟᱜ ᱵᱟᱠᱚ ᱩᱰᱩᱠ ᱦᱮᱡ ᱞᱮᱱᱟ? ᱩᱱᱟᱹᱜ ᱫᱤᱱ ᱨᱮ ᱩᱱᱟᱹᱜ ᱵᱚᱪᱷᱚᱨ ᱯᱟᱨᱚᱢ ᱪᱟᱞᱟᱣᱱᱟ, ᱪᱮᱨ ᱰᱚᱨᱦᱟ ᱛᱮᱵᱚᱱ ᱯᱟᱲᱦᱟᱣ ᱚᱞᱪᱤᱠᱤ᱾ ᱢᱟᱱᱮᱥ ᱢᱩᱨᱢᱩ ᱱᱩᱭ ᱠᱚᱢᱮᱱᱴ ᱠᱟᱜᱼᱟ, ᱵᱟᱭᱵᱮᱞ ᱥᱴᱟᱰᱤ᱾ ᱱᱩᱭ ᱫᱚ ᱚᱠᱟ ᱨᱮᱱ ᱠᱟᱱᱟᱭ? ᱨᱟᱭᱜᱚᱸᱡᱽ᱾ ᱥᱟᱢᱤᱨ ᱢᱩᱨᱢᱩ ᱚᱞᱪᱤᱠᱤ ᱛᱮ ᱱᱚᱰᱮ ᱠᱚᱢᱮᱱᱴ ᱠᱟᱜᱼᱟ, ᱡᱟᱦᱟᱸᱭ ᱵᱷᱤᱰᱤᱭᱳ ᱵᱮᱱᱟᱣ ᱟᱠᱟᱫᱟ, ᱩᱱᱤ ᱢᱟᱭ ᱞᱮᱞᱦᱟ ᱜᱮ, ᱮᱱᱠᱷᱟᱱ ᱟᱯᱮ ᱫᱚ ᱢᱟᱨᱟᱝ ᱢᱟᱨᱟᱝ ᱯᱚᱱᱰᱤᱛ ᱯᱮ ᱞᱮᱠᱷᱟᱜ ᱠᱟᱱ ᱫᱚ, ᱞᱮᱞᱦᱟ ᱢᱟᱨᱟᱜ ᱦᱚᱲ ᱫᱚ᱾ ᱛᱚ ᱥᱟᱢᱤᱨ ᱢᱩᱨᱢᱩ ᱱᱩᱭ ᱚᱠᱟᱨᱮᱱ ᱠᱟᱱᱟᱭ? ᱥᱟᱱᱤᱛᱤᱭᱟ ᱢᱚᱦᱟᱵᱤᱫᱽᱫᱟᱞᱚᱭ᱾ ᱛᱚ ᱱᱚᱣᱟ ᱮᱰᱨᱮᱥ ᱱᱩᱭ ᱴᱷᱮᱡ ᱵᱟᱹᱱᱩᱜᱼᱟ᱾ ᱥᱟᱱᱛᱤᱭᱟ, ᱩᱱᱤ ᱚᱸᱰᱮ ᱠᱷᱚᱡ ᱮ ᱠᱚᱢᱮᱱᱴ ᱠᱟᱫᱟ᱾ ᱟᱨ ᱱᱚᱰᱮ ᱞᱩᱠᱟᱥ ᱴᱩᱰᱩ, ᱱᱩᱭ ᱞᱩᱠᱟᱥ ᱴᱩᱰᱩ, ᱟᱪᱪᱷᱟ, ᱤᱧ ᱱᱚᱰᱮ ᱡᱟᱹᱥᱛᱤ ᱦᱚᱲᱟᱜ ᱵᱟᱹᱧ ᱧᱮᱞᱟ, ᱱᱚᱰᱮ ᱡᱟᱹᱥᱛᱤ ᱠᱟᱭᱛᱮ ᱟᱥᱟᱢ ᱨᱮᱭᱟᱜ ᱠᱚᱢᱮᱱᱴ ᱤᱧ ᱧᱮᱞᱟ᱾ ᱱᱚᱰᱮ ᱵᱤᱢᱚᱞ ᱠᱤᱥᱠᱩ, ᱱᱩᱭ ᱚᱠᱟᱨᱮᱱ ᱠᱟᱱᱟᱭ? ᱱᱩᱭ ᱥᱤᱞᱤᱜᱩᱲᱤ ᱨᱮᱱ ᱠᱟᱱᱟᱭ᱾ ᱟᱨ ᱱᱚᱰᱮ ᱧᱮᱞᱚᱜᱚᱜ ᱠᱟᱱᱟ ᱟᱵᱨᱟᱦᱟᱢ ᱢᱩᱨᱢᱩ, ᱱᱩᱭ ST Francis ᱰᱮ ᱥᱮᱞ ᱠᱚᱞᱮᱡᱽ, ᱰᱮᱵᱷᱤᱰ ᱦᱟᱸᱥᱫᱟ, ᱟᱨ ᱱᱚᱰᱮ ᱥᱟᱨᱡᱚᱢ ᱥᱟᱜᱮᱱ ᱢᱩᱨᱢᱩ, ᱱᱩᱭ ᱩᱲᱤᱥᱥᱟ ᱨᱮᱱ ᱠᱟᱱᱟᱭ᱾ ᱱᱩᱭ ᱪᱮᱫ ᱮ ᱠᱚᱢᱮᱱᱴ ᱠᱟᱫᱟ? ᱥᱟᱨᱡᱚᱢ ᱥᱟᱜᱮᱱ ᱢᱩᱨᱢᱩ, ᱚᱞᱪᱤᱠᱤ ᱯᱮ ᱵᱤᱨᱳᱫᱷ ᱮᱫᱼᱟ, ᱢᱮᱱᱫᱟ ᱟᱯᱮ ᱦᱚᱸ ᱥᱟᱱᱛᱟᱲ ᱛᱮ ᱟᱞᱚᱯᱮ ᱨᱚᱲᱟ, ᱟᱯᱮ ᱦᱚᱸ ᱛᱚ ᱥᱟᱱᱛᱟᱲ ᱛᱮᱜᱮ ᱯᱮ ᱨᱚᱲ ᱠᱟᱱᱟ, ᱱᱚᱝᱠᱟ ᱚᱠᱚᱭ ᱯᱮ ᱵᱤᱨᱳᱫᱷ ᱮᱫ ᱠᱟᱱᱟ? ᱟᱯᱮ ᱫᱚ ᱟᱯᱮ ᱜᱮᱯᱮ ᱵᱤᱨᱳᱫᱷ ᱠᱟᱱᱟ, ᱢᱩᱨᱩᱠ᱾ ᱛᱚ ᱪᱚᱞᱚ, ᱟᱨ ᱱᱚᱰᱮ ᱧᱮᱞᱚᱜᱚᱜ ᱠᱟᱱᱟ ᱟᱨ ᱠᱚᱢᱮᱱᱴ ᱨᱚᱵᱤ, ᱫᱷᱚᱱᱚᱱᱡᱚᱭ ᱴᱩᱰᱩ, ᱣᱮᱞᱥᱚᱱ ᱥᱚᱨᱮᱱ, ᱟᱹᱰᱤ ᱢᱚᱡᱽ ᱟᱨ ᱱᱟᱯᱟᱭ ᱜᱮ ᱠᱟᱛᱷᱟ ᱫᱚᱦᱚ ᱠᱮᱫᱟ ᱦᱟᱸᱥᱫᱟ ᱡᱤ᱾ ᱱᱩᱭ ᱰᱩᱢᱠᱟ ᱠᱷᱚᱱᱮ ᱠᱚᱢᱮᱱᱴ ᱠᱟᱫᱟ᱾ ᱟᱨ ᱱᱚᱰᱮ ᱧᱮᱞᱚᱜ ᱠᱟᱱᱟ, ᱱᱩᱠᱩ ᱫᱚ ᱪᱮᱫ ᱦᱚᱸ ᱵᱟᱝ ᱠᱚ ᱵᱟᱰᱟᱭᱟ᱾ ᱥᱩᱠᱩᱨᱟᱢ, ᱯᱩᱨᱩᱞᱤᱭᱟᱹ᱾ ᱟᱨ ᱦᱟᱵᱮᱞ ᱢᱟᱨᱟᱱᱰᱤ, ᱱᱩᱭ ᱚᱠᱟᱨᱮᱱ ᱠᱟᱱᱟᱭ? ᱠᱚᱠᱲᱟᱡᱷᱟᱨ ᱨᱮᱱ ᱠᱟᱱᱟᱭ᱾ ᱟᱨ ᱵᱮᱧᱡᱟᱢᱤᱱ ᱡᱟᱢᱤᱱ, ᱢᱮᱱᱴᱟᱞ ᱦᱚᱥᱯᱤᱴᱟᱞ ᱪᱟᱞᱟᱜ ᱢᱮ, ᱫᱷᱚᱨᱚᱢ ᱱᱤᱭᱟᱹ ᱫᱚ ᱟᱞᱚᱢ ᱨᱚᱲᱟ᱾ ᱱᱩᱭ ᱚᱠᱟᱨᱮᱱ ᱠᱟᱱᱟᱭ? ᱱᱩᱭᱟᱜ ᱯᱨᱚᱯᱷᱟᱭᱤᱞ ᱞᱚᱠ ᱜᱮᱛᱟᱭᱟ᱾ ᱛᱚ ᱵᱷᱤᱰᱤᱭᱳ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱱᱚᱝᱠᱟ ᱜᱮ ᱟᱯᱮ ᱞᱟᱹᱜᱤᱫ ᱱᱟᱣᱟ ᱱᱟᱣᱟ ᱵᱷᱤᱰᱤᱭᱳ ᱦᱤᱡᱩᱜᱼᱟ᱾ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾